ᱥᱟᱞᱟ ᱛᱮᱦᱮᱧ ᱦᱚᱸ ᱡᱩᱫᱤ ᱠᱩᱲᱤ ᱵᱟᱝ ᱠᱚ ᱠᱩᱥᱤᱭᱟᱹᱧᱟ, ᱮᱱᱠᱷᱟᱱ ᱟᱨ ᱱᱚᱣᱟ ᱵᱩᱴ, ᱱᱚᱣᱟ ᱫᱚᱛᱚ ᱡᱚᱛᱚᱧ ᱜᱤᱰᱤ ᱠᱟᱜᱼᱟ᱾ ᱟᱨ ᱡᱩᱫᱤ ᱠᱚ ᱯᱚᱴᱟᱣ ᱟᱠᱟᱱᱟ ᱥᱮ, ᱛᱮᱦᱮᱧ ᱠᱩᱲᱤ ᱫᱚ ᱡᱚᱛᱚ ᱞᱟᱹᱰᱩ ᱯᱤᱴᱷᱟᱹ ᱠᱤᱨᱤᱧ ᱛᱤᱧ ᱵᱟᱨᱚᱧ ᱵᱟᱡᱟᱣ ᱠᱚᱣᱟ᱾ ᱟᱠᱚᱣᱟᱜ ᱠᱚᱥᱟ ᱠᱚ, ᱟᱠᱚᱣᱟᱜ ᱜᱚᱪᱷᱟ ᱠᱚ ᱡᱩᱫᱤ ᱵᱟᱹᱧ ᱯᱮᱨᱮᱡ ᱟᱠᱟᱜᱼᱟ, ᱵᱷᱟᱸᱡᱩᱲ ᱟᱠᱟᱜᱼᱟ, ᱠᱷᱟᱹᱞᱤ ᱫᱚ ᱵᱟᱹᱧ ᱢᱮᱱᱟ᱾ ᱵᱟᱯ ᱨᱮ ᱵᱟᱯ, ᱟᱢ ᱫᱚ ᱱᱟ ᱛᱮᱦᱮᱧ ᱢᱟᱱᱟ ᱟᱹᱛᱩ ᱦᱩᱭᱩᱜᱼᱟ᱾ ᱮᱛᱮᱱ ᱟᱢ ᱫᱚ ᱚᱱᱟ ᱜᱟᱰᱟ ᱴᱟᱺᱰᱤ ᱨᱮᱱ ᱠᱚᱲᱟ ᱫᱚ ᱡᱚᱛᱚᱢ ᱯᱚᱴᱟᱣ ᱪᱟᱵᱟ ᱠᱚᱣᱟ ᱥᱮ ᱪᱮᱫ? ᱟᱫᱚ ᱟᱞᱮ ᱞᱟᱹᱜᱤᱫ ᱫᱚ ᱵᱟᱢ ᱵᱟᱹᱜᱤᱭᱟᱠᱚᱣᱟ᱾ ᱟᱢ ᱢᱟ ᱮᱱᱟᱝ ᱠᱷᱚᱱᱮᱢ ᱞᱚᱜᱚᱱᱚᱜ ᱠᱟᱱᱟ᱾ ᱥᱟᱹᱲᱤᱢ ᱵᱟᱸᱫᱮ ᱠᱮᱜᱼᱟ, ᱥᱟᱭᱟᱢ ᱵᱟᱸᱫᱮ ᱠᱮᱜᱼᱟ, ᱡᱚᱛᱚᱣᱟᱜ ᱮᱢ ᱵᱟᱸᱫᱮ ᱠᱮᱜᱼᱟ, ᱟᱢ ᱫᱚ ᱱᱟ ᱡᱚᱛᱚ ᱠᱚᱲᱟᱢ ᱯᱚᱴᱟᱣ ᱠᱚᱣᱟ ᱥᱮ ᱪᱮᱫ ᱞᱮᱠᱟ? ᱟᱞᱮ ᱫᱚ ᱵᱟᱢ ᱮᱢᱟ ᱞᱮᱭᱟ ᱮᱱᱠᱷᱟᱱ ᱫᱚ᱾ ᱚᱱᱠᱟᱱ ᱠᱟᱛᱷᱟ ᱫᱚ ᱱᱟ ᱵᱟᱝᱟ᱾ ᱤᱧ ᱟᱭᱳᱭ ᱢᱤᱛᱟᱹᱧ ᱠᱟᱱᱟ, "ᱛᱮᱦᱮᱧ ᱫᱚ ᱥᱟᱹᱲᱤ ᱜᱮ ᱵᱟᱸᱫᱮ ᱢᱮ᱾" ᱟᱫᱚ ᱥᱟᱹᱲᱤᱧ ᱵᱟᱸᱫᱮ ᱠᱮᱜᱼᱟ᱾ ᱟᱨ ᱥᱟᱹᱲᱤ ᱵᱟᱸᱫᱮ ᱧᱮᱞᱛᱮ ᱟᱢ ᱫᱚ ᱱᱟ ᱪᱮᱫᱟᱜ ᱮᱢ ᱨᱟᱜᱟᱜ ᱠᱟᱱᱟ? ᱮᱱᱟ ᱥᱟᱹᱲᱤ ᱵᱟᱸᱫᱮ ᱧᱮᱞ ᱛᱮᱫᱚ ᱤᱧ ᱫᱚ ᱠᱚᱲᱟ ᱫᱚ ᱵᱟᱝ ᱠᱚ ᱠᱩᱥᱤᱭᱟᱹᱧᱟ, ᱪᱮ ᱠᱩᱥᱤᱭᱟᱹᱧᱟ ᱠᱚ, ᱚᱱᱟ ᱫᱚ ᱤᱧ ᱫᱚ ᱵᱟᱹᱧ ᱵᱟᱲᱟᱭᱟ᱾ ᱟᱨ ᱠᱩᱥᱤᱭᱟᱹᱧ ᱠᱷᱟᱱ ᱢᱟ ᱠᱚ ᱪᱮᱫ ᱦᱚᱧ ᱪᱤᱠᱟᱹᱭᱟ? ᱦᱳᱭ ᱱᱟ ᱢᱟ, ᱰᱷᱮᱨ ᱫᱚ ᱟᱞᱚᱢ ᱰᱨᱟᱢᱟᱭᱟ᱾ ᱫᱮᱞᱟ ᱞᱟᱜᱮ ᱞᱚᱜᱚᱱᱚᱜ ᱢᱮ, ᱜᱟᱛᱮ ᱠᱚᱠᱚ ᱵᱟᱹᱜᱤᱭᱟᱞᱟᱝ ᱠᱟᱱᱟ᱾ ᱫᱮᱞᱟ ᱞᱟᱜᱮ ᱞᱟᱝ ᱥᱮᱱᱚᱜᱼᱟ᱾ ᱵᱟᱸᱫᱤᱭᱟ ᱨᱮ, ᱟᱨ ᱛᱤᱱᱟᱹᱜ ᱥᱟᱺᱜᱤᱧᱟ? ᱟᱹᱰᱤ ᱵᱩᱨᱩ ᱵᱩᱨᱩ ᱜᱤᱧ ᱧᱟᱢ ᱤᱫᱤᱭᱮᱫ ᱫᱚ᱾ ᱛᱟᱲᱟᱢ ᱛᱮᱦᱚᱧ ᱞᱟᱸᱜᱟᱭᱮᱱᱟ᱾ ᱪᱮᱫ ᱤᱧ ᱪᱤᱠᱟᱹᱭᱟ? ᱪᱮᱫ ᱫᱚ ᱵᱟᱝᱟ, ᱵᱟᱝᱟ, ᱦᱟᱯᱮ ᱡᱮᱢᱚᱱ ᱜᱮ ᱟᱨᱦᱚᱸ ᱪᱟᱞᱟᱜ ᱦᱩᱭᱩᱜ ᱜᱮᱭᱟ᱾ ᱪᱮᱠᱟᱛᱮ ᱢᱚᱱᱤᱧ ᱜᱚᱴᱟ ᱟᱠᱟᱜᱼᱟ, ᱢᱟᱱᱮ ᱛᱮᱦᱮᱧ ᱫᱚ ᱤᱧ ᱠᱩᱲᱤᱧ ᱯᱚᱴᱟᱣ ᱠᱚᱜᱮᱭᱟ᱾ ᱮᱛᱮᱱᱟ, ᱱᱚᱣᱟ ᱫᱚ ᱱᱟ ᱪᱮᱫ ᱵᱟᱡᱟᱨ ᱠᱟᱱᱟ? ᱤᱧ ᱢᱟ ᱵᱟᱹᱧ ᱧᱮᱞ ᱟᱠᱟᱫ ᱛᱟᱦᱮᱱ ᱢᱟᱲᱟᱝ ᱢᱟ᱾ ᱱᱚᱣᱟ ᱫᱚ ᱱᱟ ᱜᱷᱩᱥᱤᱯᱩᱨᱟᱹ ᱵᱟᱡᱟᱨ ᱠᱟᱱᱟ᱾ ᱟᱨ ᱱᱚᱣᱟ ᱵᱟᱡᱟᱨ ᱠᱷᱚᱱ ᱦᱟᱱᱛᱮ ᱢᱟᱲᱟᱝ ᱥᱮᱫ ᱠᱷᱟᱱ ᱫᱚ ᱱᱟᱦᱟᱜ ᱚᱢᱟ ᱨᱚᱝᱜᱚ ᱠᱚ ᱧᱟᱢᱚᱜᱼᱟ, ᱚᱱᱛᱮ ᱨᱮᱜᱮ ᱱᱟᱦᱟᱜ ᱞᱟᱝ ᱧᱮᱞ ᱠᱚᱣᱟ ᱠᱚᱲᱟ ᱠᱚᱦᱚᱸ, ᱟᱨ ᱚᱸᱰᱮ ᱜᱮ ᱡᱩᱲ ᱦᱚᱲ ᱫᱚ ᱱᱟᱦᱟᱜ ᱠᱚ ᱡᱟᱣᱨᱟᱜᱼᱟ, ᱚᱸᱰᱮ ᱜᱮᱞᱟᱝ ᱥᱮᱱᱚᱜᱼᱟ᱾ ᱵᱟᱵᱟ ᱨᱮ, ᱩᱱᱤ ᱠᱩᱲᱤ ᱢᱟ ᱤᱧ ᱥᱮᱫ ᱜᱮ ᱰᱤᱰᱤ ᱦᱤᱡᱩᱜ ᱠᱟᱱ ᱫᱚᱭ᱾ ᱦᱟᱯᱮ, ᱤᱧ ᱦᱚᱸ ᱟᱡ ᱴᱷᱮᱱ ᱜᱤᱧ ᱰᱤᱰᱤ ᱥᱮᱱ ᱞᱮᱱ ᱜᱮ᱾ ᱢᱟ ᱛᱚ, ᱚᱠᱚᱭ ᱠᱚᱲᱟᱭᱟ ᱚᱸᱰᱮ ᱫᱩᱲᱩᱵ ᱟᱠᱟᱱᱟᱭ? ᱯᱟᱞᱮᱱ ᱤᱧ ᱜᱟᱞᱢᱟᱨᱟᱣ ᱥᱟᱱᱟᱭᱮ ᱠᱟᱱᱟ᱾ ᱫᱮᱞᱟᱭᱟ, ᱦᱤᱡᱩᱜ ᱢᱮ, ᱜᱟᱞᱢᱟᱨᱟᱣ ᱟᱹᱧ ᱠᱷᱟᱱᱮᱢ, ᱱᱚᱰᱮ ᱦᱤᱡᱩᱜ ᱢᱮ᱾ ᱦᱮᱞᱳ, ᱦᱟᱭ ᱯᱮᱲᱟ ᱵᱩᱰᱷᱤ, ᱟᱫᱚ ᱟᱢ ᱥᱟᱞᱟᱜ ᱜᱮ ᱠᱟᱹᱴᱤᱡ ᱤᱧ ᱨᱚᱯᱚᱲ ᱧᱚᱜ ᱠᱚᱜᱼᱟ ᱦᱩᱱᱟᱹᱝ᱾ ᱢᱟᱱᱮ ᱫᱚ ᱪᱮᱫ ᱦᱚᱸ ᱵᱟᱝᱟ, ᱟᱢ ᱠᱟᱹᱴᱤᱡ ᱤᱧ ᱯᱚᱴᱟᱣ ᱢᱮᱭᱟ᱾ ᱢᱟ ᱛᱚ, ᱪᱮᱫ ᱮᱢ ᱢᱮᱱ ᱠᱮᱜᱼᱟ? ᱤᱧᱮᱢ ᱯᱚᱴᱟᱣᱤᱧᱟ? ᱤᱭᱟᱹ, ᱟᱢᱟᱜ ᱢᱮᱫᱦᱟ ᱢᱟᱲᱟᱝ ᱧᱮᱞ ᱢᱮ ᱛᱟᱢ, ᱟᱢ ᱪᱮᱫ ᱞᱮᱠᱟᱢ ᱧᱮᱞᱚᱜ ᱠᱟᱱᱟ? ᱟᱨ ᱤᱧ ᱯᱚᱴᱟᱣ ᱥᱟᱱᱟᱭᱮᱫ ᱢᱮᱭᱟ? ᱢᱤᱫ ᱫᱷᱟᱣ ᱞᱟᱝ ᱵᱟᱡᱟᱣᱟ ᱢᱟᱱᱮ ᱮᱢ ᱴᱷᱤᱠᱟᱹ ᱜᱚᱫᱟ᱾ ᱵᱟᱝᱟ ᱯᱮᱲᱟ ᱵᱩᱰᱷᱤ, ᱚᱱᱠᱟ ᱫᱚ ᱵᱟᱝᱟ᱾ ᱟᱞᱚᱢ ᱵᱟᱡᱟᱣ ᱵᱩᱡᱷᱟᱹᱣ ᱵᱟᱲᱟᱭᱤᱧᱟ, ᱤᱧ ᱫᱩᱧ ᱩᱴᱷᱟᱹᱣ ᱡᱚᱝ ᱠᱟᱱᱟ ᱛᱚᱵᱮ, ᱟᱨ ᱟᱢ ᱫᱚ ᱤᱧ ᱫᱚ ᱵᱟᱹᱧ ᱯᱚᱴᱟᱣ ᱢᱮᱭᱟ᱾